ᱟᱥᱟᱢ ᱯᱚᱱᱚᱛ ᱪᱤᱨᱟᱝ ᱡᱮᱞᱟ ᱠᱟᱹᱥᱤᱠᱟᱛᱨᱟ ᱮᱞᱟᱠᱟᱧ ᱥᱮᱴᱮᱨ ᱟᱠᱟᱱᱟ᱾ ᱟᱨ ᱱᱚᱣᱟ ᱠᱟᱹᱥᱤᱠᱟᱛᱨᱟ ᱮᱞᱟᱠᱟ ᱨᱮ ᱢᱤᱫ ᱟᱹᱛᱩ ᱦᱮᱱᱟᱜᱼᱟ, 2 ᱱᱚᱝ ᱠᱟᱹᱥᱤᱠᱟᱛᱨᱟ ᱠᱚ ᱢᱮᱛᱟᱜ ᱠᱟᱱᱟ᱾ ᱢᱮᱱᱠᱷᱟᱱ ᱱᱚᱰᱮ ᱢᱤᱫ ᱥᱟᱱᱛᱟᱲ ᱜᱷᱟᱨᱚᱸᱡᱽ ᱦᱮᱱᱟᱜᱼᱟ᱾ ᱟᱨ ᱱᱚᱣᱟ ᱥᱟᱱᱛᱟᱲ ᱜᱷᱟᱨᱚᱸᱡᱽ ᱡᱟᱦᱟᱸ ᱢᱮᱱᱟᱜᱼᱟ, ᱢᱮᱱᱠᱷᱟᱱ ᱱᱚᱰᱮ ᱢᱤᱫ ᱦᱚᱲ ᱜᱮ ᱛᱟᱦᱮᱱ ᱠᱟᱱᱟ, ᱢᱤᱫᱴᱮᱱ ᱵᱩᱰᱷᱤ ᱦᱚᱲ᱾ ᱢᱮᱱᱠᱷᱟᱱ ᱱᱩᱭ ᱛᱤᱱᱟᱹᱜ ᱦᱟᱨᱚᱱ ᱠᱚᱥᱴᱚ ᱪᱮᱫ ᱞᱮᱠᱟᱭ ᱛᱟᱦᱮᱱ ᱠᱟᱱᱟ, ᱟᱫᱚ ᱛᱮᱦᱮᱧ ᱴᱨᱟᱭᱤᱵᱽ ᱴᱤᱵᱷᱤ ᱫᱚᱨᱥᱚᱠ ᱠᱚ ᱧᱮᱞ ᱦᱚᱪᱚ ᱯᱮᱭᱟ ᱱᱚᱰᱮᱱᱟᱜ ᱵᱤᱛᱚᱝ ᱛᱚᱛᱛᱷᱚ, ᱢᱮᱛᱟᱜ ᱢᱮ ᱵᱤᱛᱚᱝ ᱤᱧ ᱧᱮᱞ ᱦᱚᱪᱚ ᱯᱮᱭᱟ ᱱᱚᱰᱮ ᱪᱮᱫ ᱪᱟᱞᱟᱜ ᱠᱟᱱᱟ ᱥᱮ ᱪᱮᱫ ᱞᱮᱠᱟᱱᱟᱜ ᱦᱩᱭ ᱠᱟᱱᱟ᱾ ᱟᱫᱚ ᱛᱮᱦᱮᱧ ᱚᱱᱟ ᱜᱷᱟᱨᱚᱸᱡᱽ ᱛᱮᱧ ᱪᱟᱞᱟᱜᱼᱟ ᱟᱨ ᱠᱮᱢᱮᱨᱟᱢᱮᱱ ᱤᱧ ᱢᱮᱛᱟᱭᱟ ᱤᱧ ᱚᱠᱟ ᱥᱮᱫ ᱤᱧ ᱪᱟᱞᱟᱜ ᱠᱟᱱᱟ ᱚᱱᱟ ᱛᱷᱚᱲᱟᱭ ᱩᱫᱩᱜᱟ᱾ ᱟᱨ ᱛᱮᱦᱮᱧ ᱱᱚᱣᱟ ᱡᱟᱭᱜᱟ ᱨᱮ ᱟᱹᱰᱤ ᱩᱛᱟᱹᱨ ᱟᱹᱫᱤᱵᱟᱹᱥᱤ ᱯᱟᱹᱴᱷᱩᱣᱟᱹ ᱜᱟᱶᱛᱟ ᱠᱚ ᱥᱮᱴᱮᱨ ᱟᱠᱟᱱᱟ᱾ ᱩᱱᱠᱩ ᱦᱚᱸᱧ ᱧᱟᱯᱟᱢ ᱠᱚᱣᱟ ᱟᱨ ᱚᱱᱟ ᱚᱲᱟᱜ ᱨᱮᱧ ᱪᱟᱞᱟᱜᱼᱟ ᱟᱨ ᱚᱸᱰᱮ ᱚᱠᱚᱭ ᱠᱚ ᱪᱟᱞᱟᱣ ᱠᱟᱱᱟ ᱟᱨ ᱪᱮᱫ ᱠᱚ ᱪᱤᱠᱟᱹᱭᱮᱫᱟ ᱟᱨ ᱚᱠᱚᱭ ᱠᱚ ᱜᱷᱟᱨᱚᱸᱡᱽ ᱨᱮ ᱦᱮᱱᱟᱜ ᱠᱚ ᱥᱮ ᱛᱤᱱᱟᱹᱜ ᱦᱟᱨᱚᱱ ᱠᱚᱥᱴᱚ ᱪᱮᱫ ᱚᱵᱚᱥᱛᱷᱟ ᱨᱮ ᱦᱮᱱᱟᱜ ᱠᱚᱣᱟ, ᱚᱱᱟ ᱴᱨᱟᱭᱤᱵᱽ ᱴᱤᱵᱷᱤ ᱫᱚᱨᱥᱚᱠ ᱠᱚ ᱧᱮᱞ ᱦᱚᱪᱚ ᱯᱮᱭᱟᱹᱧ᱾ ᱛᱮᱦᱮᱧ ᱱᱚᱰᱮ ᱚᱞ ᱟᱹᱫᱤᱵᱟᱹᱥᱤ ᱯᱟᱹᱴᱷᱩᱣᱟᱹ ᱜᱟᱶᱛᱟ ᱦᱮᱱᱟᱜ ᱠᱚᱣᱟ, ᱟᱫᱚ ᱱᱩᱠᱩ ᱥᱟᱶ ᱤᱧ ᱜᱟᱯᱟᱞ ᱢᱟᱨᱟᱣᱟ ᱛᱮᱦᱮᱧ ᱱᱚᱰᱮ ᱪᱮᱫ ᱞᱟᱹᱜᱤᱫ ᱠᱚ ᱦᱮᱡ ᱟᱠᱟᱱᱟ ᱟᱨ ᱱᱚᱰᱮ ᱪᱮᱫ ᱠᱚ ᱪᱤᱠᱟᱹ ᱠᱟᱱᱟ, ᱵᱤᱛᱚᱝ ᱵᱷᱟᱵᱮ ᱱᱩᱠᱩ ᱥᱚᱸᱜᱮ ᱤᱧ ᱜᱟᱯᱟᱞ ᱢᱟᱨᱟᱣ ᱠᱟᱛᱮ ᱤᱧ ᱴᱨᱟᱭᱤᱵᱽ ᱴᱤᱵᱷᱤ ᱫᱚᱨᱥᱚᱠ ᱠᱚᱧ ᱧᱮᱞ ᱯᱩᱥᱴᱟᱹᱣ ᱦᱚᱪᱚ ᱯᱮᱭᱟ᱾ ᱟᱫᱚ ᱜᱚᱢᱠᱮ, ᱢᱟᱲᱟᱝ ᱨᱮ ᱟᱵᱮᱱᱟᱜ ᱩᱯᱨᱩᱢ ᱵᱮᱱ ᱞᱟᱹᱭᱟ᱾ ᱢᱟᱲᱟᱝ ᱨᱮ ᱡᱚᱛᱚ ᱠᱚ ᱡᱚᱦᱟᱨ᱾ ᱤᱧᱟᱹᱜ ᱧᱩᱛᱩᱢ ᱥᱟᱠᱟᱨᱤᱭᱟᱹ ᱥᱚᱨᱮᱱ᱾ ᱟᱨ ᱛᱮᱦᱮᱧ ᱱᱚᱰᱮ ᱫᱚ ᱪᱮᱫ ᱦᱩᱭ ᱠᱟᱱᱟ, ᱪᱮᱫ ᱵᱟᱵᱚᱫ ᱯᱮ ᱥᱮᱴᱮᱨ ᱠᱟᱱᱟ? ᱛᱚ ᱛᱮᱦᱮᱧ ᱱᱚᱰᱮ ᱱᱚᱣᱟ ᱡᱟᱭᱜᱟ ᱞᱮ ᱥᱮᱴᱮᱨᱮᱱ, ᱛᱚ ᱟᱹᱰᱤ ᱢᱟᱨᱟᱝ ᱵᱷᱟᱵᱽᱱᱟ ᱟᱨ ᱢᱤᱫᱴᱮᱡ ᱫᱩᱠᱡᱚᱱᱚᱠ ᱚᱵᱚᱥᱛᱷᱟ ᱨᱮ ᱢᱤᱫ ᱦᱚᱲ ᱞᱮ ᱧᱟᱢ ᱟᱠᱟᱫᱮᱭᱟ᱾ ᱟᱨ ᱩᱱᱤ ᱫᱚ ᱪᱟᱞᱟᱣᱮᱱ ᱦᱚᱞᱟᱱᱟᱜ ᱫᱤᱱ ᱨᱮ, ᱛᱚ ᱢᱤᱫᱴᱮᱡ ᱟᱵᱚ ᱦᱚᱲ ᱵᱩᱰᱷᱤ ᱦᱚᱲ ᱠᱟᱱᱟᱭ᱾ ᱛᱚ ᱱᱩᱭ ᱫᱚ ᱟᱹᱰᱤ ᱠᱚᱥᱴᱚ ᱱᱚᱰᱮᱭ ᱛᱟᱦᱮᱱ ᱠᱟᱱᱟ᱾ ᱟᱨ ᱱᱩᱭ ᱫᱚ ᱵᱟᱰᱟᱭᱚᱜ ᱨᱮ ᱟᱡ ᱨᱮᱱ ᱚᱠᱚᱭ ᱫᱚ ᱣᱟᱨᱤᱥ ᱠᱚ ᱛᱟᱦᱮᱸ ᱠᱟᱱ, ᱟᱡ ᱨᱮᱱ ᱱᱤᱡ ᱦᱚᱯᱚᱱ ᱮᱨᱟ ᱢᱮᱱᱟᱭᱟ, ᱩᱱᱤ ᱦᱚᱸ ᱚᱠᱚᱭ ᱪᱚᱝ ᱡᱟᱶᱟᱭ ᱧᱟᱢ ᱠᱟᱛᱮ ᱱᱩᱭ ᱫᱚ ᱧᱤᱨ ᱵᱟᱹᱜᱤ ᱦᱚᱴᱚ ᱟᱫᱮᱭᱟᱭ᱾ ᱟᱨ ᱱᱩᱭ ᱫᱚ ᱱᱚᱰᱮ ᱚᱱᱮ ᱠᱚ ᱢᱮᱱᱟ ᱮᱠᱫᱚᱢ ᱡᱟᱱᱣᱟᱨ ᱞᱮᱠᱟ ᱛᱟᱦᱮᱱ ᱦᱩᱭᱩᱜ ᱠᱟᱱ ᱛᱟᱭᱟ᱾ ᱟᱨ ᱚᱠᱚᱭ ᱨᱮᱱ ᱦᱚᱸ ᱱᱤᱛᱚᱜ ᱱᱩᱭ ᱧᱮᱞ ᱛᱚᱫᱟᱨᱚᱛᱤ ᱞᱟᱹᱜᱤᱫ ᱥᱮ ᱱᱩᱭ ᱡᱚᱜᱟᱲ ᱡᱚᱛᱚᱱᱮ ᱞᱟᱹᱜᱤᱫ ᱫᱚ ᱪᱤᱞᱤ ᱦᱚᱸ ᱵᱟᱹᱱᱩᱜ ᱠᱚᱣᱟ᱾ ᱟᱨ ᱱᱩᱭ ᱵᱟᱰᱟᱭᱚᱜ ᱞᱮᱠᱟᱨᱮ ᱱᱩᱭ ᱫᱚ ᱨᱮᱸᱜᱮᱡ ᱛᱮᱭ ᱛᱟᱦᱮᱱ ᱠᱟᱱᱟ᱾ ᱟᱨ ᱱᱤᱭᱟᱹ ᱟᱰᱮ ᱯᱟᱥᱮ ᱨᱮ ᱱᱩᱠᱩ ᱨᱟᱡᱽᱵᱚᱝᱥᱤ ᱵᱚᱭᱦᱟ ᱠᱚ ᱢᱮᱱᱟᱜ ᱠᱚᱣᱟ᱾ ᱟᱨ ᱩᱱᱠᱩ ᱠᱚᱜᱮ ᱱᱩᱭ ᱫᱚ ᱥᱚᱢᱚᱭ ᱚᱠᱛᱮ ᱨᱮ ᱟᱹᱰᱤ ᱟᱸᱴᱮ ᱠᱟᱹᱣᱢᱟᱹᱣᱟᱭ, ᱨᱮᱸᱜᱮᱡ ᱞᱮᱠᱷᱟᱡ ᱦᱚᱸ ᱠᱷᱚᱡᱚᱜᱼᱟᱭ, ᱫᱟᱠᱟ ᱞᱟᱜᱟᱣᱤᱧ ᱠᱟᱱᱟ ᱥᱮ ᱫᱟᱜ ᱛᱮᱛᱟᱝ ᱫᱤᱧ ᱠᱟᱱᱟ᱾ ᱚᱱᱟ ᱞᱮᱠᱟᱛᱮ ᱩᱱᱤᱭᱟᱜ ᱠᱟᱹᱣᱢᱟᱹᱣ ᱟᱸᱡᱚᱢ ᱛᱮ ᱱᱩᱠᱩ ᱨᱟᱡᱽᱵᱚᱝᱥᱤ ᱵᱚᱭᱦᱟ ᱠᱚ ᱥᱚᱢᱚᱭ ᱨᱮ ᱚᱠᱚᱭ ᱠᱚ ᱥᱚᱢᱚᱭᱚᱜᱼᱟ, ᱩᱱᱠᱩ ᱠᱚ ᱱᱩᱭ ᱠᱚ ᱟᱹᱜᱩ ᱦᱚᱴᱚᱣᱟᱭᱟ᱾ ᱛᱚ ᱚᱱᱠᱟᱱᱟᱜ ᱚᱵᱚᱥᱛᱷᱟ ᱨᱮ ᱟᱨ ᱛᱤᱦᱤᱧ ᱱᱚᱣᱟ ᱜᱮ ᱟᱞᱮ ᱦᱟᱦᱟᱲᱟ ᱞᱮ ᱟᱹᱭᱠᱟᱹᱣ ᱠᱮᱫᱟ ᱡᱮ ᱟᱵᱚ ᱵᱚᱨᱛᱚᱢᱟᱱ ᱡᱩᱜᱽ ᱨᱮ, ᱱᱤᱭᱟᱹ ᱡᱩᱜᱽ ᱨᱮ ᱰᱷᱮᱨ ᱦᱚᱲ ᱵᱚᱱ ᱟᱣᱫᱷᱟᱱᱚᱜ ᱠᱟᱱᱟ᱾ ᱟᱨ ᱟᱵᱫᱷᱟᱱᱚᱜ ᱠᱟᱱ ᱞᱮᱠᱟᱛᱮ ᱟᱵᱚ ᱪᱮᱫ ᱞᱮᱠᱟ ᱡᱤᱣᱮᱫᱚᱜ ᱡᱟᱹᱨᱩᱲ ᱠᱟᱱᱟ ᱢᱟᱱᱣᱟ ᱞᱮᱠᱟᱛᱮ, ᱟᱨ ᱚᱱᱟ ᱫᱚ ᱡᱚᱛᱚ ᱦᱚᱲ ᱵᱚᱱ ᱵᱟᱰᱟᱭ ᱜᱮᱭᱟ᱾ ᱢᱮᱱᱠᱷᱟᱱ ᱱᱚᱣᱟ ᱜᱮ ᱟᱞᱮ ᱦᱟᱦᱟᱲᱟ ᱞᱮ ᱵᱩᱡᱷᱟᱹᱣ ᱮᱫᱟ ᱡᱮ ᱛᱤᱦᱤᱧ ᱢᱤᱫᱴᱮᱡ ᱟᱡ ᱨᱮᱱ ᱥᱚᱭᱚᱝ ᱢᱤᱫᱴᱮᱡ ᱦᱚᱯᱚᱱ ᱮᱨᱟ ᱛᱟᱦᱮᱸ ᱠᱟᱛᱮ ᱡᱮ ᱱᱩᱭ ᱢᱟᱱᱣᱟ ᱞᱮᱠᱟᱱᱟᱜ ᱦᱩᱫᱤᱥ ᱫᱚ ᱩᱱᱤ ᱴᱷᱮᱡ ᱫᱚ ᱵᱟᱹᱱᱩᱜᱼᱟ, ᱚᱱᱟ ᱞᱮ ᱵᱩᱡᱷᱟᱹᱣ ᱫᱟᱲᱮᱭᱟᱜ ᱠᱟᱱᱟ᱾ ᱚᱠᱚᱭ ᱫᱚ ᱟᱡ ᱨᱮᱱ ᱦᱚᱯᱚᱱ ᱮᱨᱟ, ᱩᱱᱤ ᱴᱷᱮᱡ ᱫᱚ ᱢᱟᱱᱣᱟ ᱦᱩᱫᱤᱥ ᱡᱚᱝ ᱫᱚ ᱵᱟᱹᱱᱩᱜᱼᱟ, ᱵᱟᱝᱠᱷᱟᱡ ᱫᱚ ᱱᱚᱝᱠᱟ ᱫᱚ ᱚᱦᱚᱭ ᱧᱤᱨ ᱵᱟᱹᱜᱤ ᱫᱟᱲᱮ ᱠᱮᱭᱟ᱾ ᱦᱮᱸ, ᱟᱨ ᱛᱟᱭ ᱟᱞᱚᱢ ᱤᱭᱟᱹᱭᱟ᱾ ᱢᱟᱫᱷᱮᱨ ᱦᱤᱞᱳᱜ ᱠᱷᱚᱵᱚᱨ ᱧᱟᱢ ᱞᱚᱜᱮ ᱞᱚᱜᱮ ᱛᱮ, ᱢᱮᱛᱟᱜ ᱢᱮ ᱥᱳᱢᱵᱟᱨ ᱦᱤᱞᱳᱜ ᱟᱞᱮ ᱠᱷᱚᱵᱚᱨ ᱞᱮ ᱧᱟᱢ ᱠᱮᱫᱟ᱾ ᱞᱚᱜᱮ ᱞᱚᱜᱮ ᱦᱚᱞᱟ ᱢᱚᱝᱜᱚᱞᱵᱟᱨ ᱦᱤᱞᱳᱜ ᱞᱮ ᱦᱮᱡ ᱮᱱᱟ ᱟᱨ ᱩᱱᱤ ᱵᱩᱰᱷᱤ ᱦᱚᱲ ᱱᱚᱰᱮ ᱡᱟ ᱠᱤᱪᱷᱩ ᱛᱟᱦᱮᱱ ᱛᱟᱯᱟᱦᱮᱱ ᱨᱮᱭᱟᱜ, ᱡᱚᱢ ᱧᱩ ᱨᱮᱭᱟᱜ ᱟᱞᱮ ᱵᱮᱵᱚᱥᱛᱷᱟ ᱦᱚᱞᱟ ᱠᱷᱚᱡ ᱟᱞᱮ ᱞᱮ ᱮᱢᱟᱭ ᱠᱟᱱᱟ᱾ ᱟᱨ ᱛᱤᱦᱤᱧ ᱫᱚ ᱠᱤᱪᱨᱤᱡ ᱠᱚᱦᱚᱸ ᱞᱮ ᱟᱹᱜᱩ ᱠᱟᱣᱫᱮᱭᱟ᱾ ᱟᱨ ᱟᱞᱮ ᱞᱮ ᱦᱩᱫᱤᱥ ᱠᱟᱱᱟ, ᱱᱩᱭ ᱨᱮᱱ ᱣᱟᱨᱤᱥ ᱠᱚ ᱟᱹᱣᱨᱤ ᱞᱮ ᱧᱟᱢ ᱠᱚ ᱫᱷᱟᱹᱵᱤᱡ ᱟᱞᱮ ᱟᱥᱟ ᱪᱤᱨᱟᱝ ᱰᱤᱥᱴᱨᱤᱠᱴ ᱞᱮᱠᱟᱛᱮ ᱱᱩᱭᱟᱜ ᱥᱚᱣᱟ ᱥᱮᱛᱟ ᱨᱮᱭᱟᱜ ᱫᱟᱭᱤᱛᱛᱚ ᱟᱞᱮ ᱞᱮ ᱦᱟᱛᱟᱣ ᱠᱟᱜᱼᱟ᱾ ᱟᱨ ᱟᱞᱮᱭᱟᱜ ᱢᱤᱫᱴᱮᱡ ᱱᱤᱭᱟᱹ ᱜᱮ ᱱᱮᱦᱚᱨ, ᱱᱩᱠᱩ ᱨᱮᱱ ᱚᱠᱚᱭ ᱠᱚ ᱣᱟᱨᱤᱥ ᱢᱮᱱᱟᱜ ᱠᱚ, ᱢᱮᱱ ᱣᱟᱨᱤᱥ ᱫᱚ ᱦᱩᱭᱩᱜ ᱠᱟᱱᱟ ᱞᱤᱞᱢᱩᱱᱤ ᱴᱩᱰᱩ, ᱟᱡ ᱱᱤᱡᱮ ᱦᱚᱯᱚᱱ ᱮᱨᱟᱛ ᱠᱟᱱᱟᱭ᱾ ᱛᱚᱵᱮ ᱱᱩᱭ ᱦᱚᱯᱚᱱ ᱮᱨᱟ ᱛᱤᱦᱤᱧ ᱱᱚᱰᱮ ᱱᱚᱣᱟ ᱴᱨᱟᱭᱤᱵᱽ ᱴᱤᱵᱷᱤ ᱥᱮᱫ ᱞᱮᱠᱟᱛᱮ ᱟᱞᱮ ᱱᱩᱭ ᱞᱮ ᱱᱮᱦᱚᱨᱟᱭ ᱠᱟᱱᱟ, ᱡᱮᱢᱚᱱ ᱟᱹᱰᱤ ᱩᱥᱟᱹᱨᱟ ᱱᱩᱭ ᱟᱡ ᱜᱚᱜᱚ ᱡᱮᱢᱚᱱᱮ ᱟᱡ ᱮ ᱢᱟᱱᱮ ᱤᱫᱤᱭᱮ ᱥᱮ ᱱᱩᱭᱟᱜ ᱫᱟᱭᱤᱛᱛᱚᱭ ᱦᱟᱛᱟᱣ᱾ ᱟᱨ ᱵᱟᱠᱷᱟᱡ ᱟᱞᱮ ᱟᱥᱟ ᱥᱮᱫ ᱠᱷᱚᱡ ᱥᱮ ᱟᱹᱫᱤᱵᱟᱹᱥᱤ ᱯᱟᱹᱴᱷᱩᱣᱟᱹ ᱜᱟᱶᱛᱟ ᱥᱮᱫ ᱠᱷᱚᱡ ᱩᱱᱤ ᱩᱯᱚᱨ ᱨᱮ ᱟᱞᱮ ᱞᱤᱜᱮᱞ ᱮᱠᱥᱚᱱ ᱞᱮ ᱦᱟᱛᱟᱣᱟ᱾ 420 ᱠᱮᱥ ᱨᱮ ᱩᱱᱤ ᱩᱯᱚᱨ ᱨᱮᱞᱮ ᱠᱮᱥᱟ᱾ ᱱᱩᱭ ᱢᱟᱱᱮ ᱴᱷᱚᱠ ᱯᱨᱚᱵᱚᱧᱪᱚᱠ ᱠᱟᱱᱟᱭ, ᱱᱩᱭ ᱟᱡ ᱜᱚᱜᱚᱭ ᱢᱟᱱᱮ ᱤᱭᱟᱹᱣ ᱠᱟᱫᱮᱭᱟ, ᱯᱨᱚᱛᱟᱨᱚᱠ ᱠᱟᱫᱮᱭᱟᱭ, ᱥᱮ ᱱᱩᱭ ᱢᱤᱫᱴᱮᱡ ᱢᱟᱱᱮ ᱮᱲᱮ ᱦᱚᱴᱚ ᱠᱟᱫᱮᱭᱟ, ᱱᱮᱜᱽᱞᱤᱡᱮᱱᱥᱤ ᱠᱟᱫᱮᱭᱟᱭ᱾ ᱚᱱᱟ ᱩᱯᱚᱨ ᱨᱮ ᱢᱤᱫᱴᱮᱡ ᱞᱤᱜᱮᱞ ᱮᱠᱥᱚᱱ ᱞᱮ ᱦᱟᱛᱟᱣᱟ ᱟᱥᱟ ᱪᱤᱨᱟᱝ ᱰᱤᱥᱴᱨᱤᱠᱴ ᱞᱮᱠᱟᱛᱮ᱾ ᱟᱫᱚ ᱚᱱᱟ ᱤᱭᱟᱹᱛᱮ ᱛᱤᱦᱤᱧ ᱟᱹᱰᱤ ᱩᱥᱟᱹᱨᱟ ᱱᱩᱭ ᱞᱤᱞᱢᱩᱱᱤ ᱴᱩᱰᱩ ᱡᱟᱦᱟᱸ ᱨᱮᱜᱮ ᱢᱮᱱᱟᱭ, ᱡᱮᱢᱚᱱ ᱱᱩᱭ ᱟᱡ ᱜᱚᱜᱚ ᱟᱭᱟᱜ ᱡᱤᱱᱢᱟ ᱨᱮ ᱡᱮᱢᱚᱱᱮ ᱤᱫᱤᱭᱮ ᱥᱮ ᱟᱡ ᱴᱷᱮᱡ ᱮ ᱫᱚᱦᱚᱭᱮ, ᱟᱨ ᱵᱟᱠᱷᱟᱡ ᱫᱚ ᱟᱫᱟᱨᱣᱟᱭᱤᱡᱽ ᱟᱞᱮ ᱟᱥᱟ ᱥᱮ ᱟᱹᱫᱤᱵᱟᱹᱥᱤ ᱯᱟᱹᱴᱷᱩᱣᱟᱹ ᱜᱟᱶᱛᱟ ᱥᱮᱫ ᱠᱷᱚᱱ ᱩᱱᱤ ᱩᱯᱚᱨ ᱨᱮ ᱞᱤᱜᱮᱞ ᱮᱠᱥᱚᱱ ᱦᱟᱛᱟᱣ ᱞᱮ᱾ ᱮᱠᱮᱱ 2 ᱫᱤᱱ ᱥᱚᱢᱚᱭ ᱞᱮ ᱮᱢᱟᱭ ᱠᱟᱱᱟ, ᱥᱮ ᱩᱱᱤ ᱨᱮᱱ ᱛᱤᱱᱟᱹᱜ ᱚᱝᱥᱚ ᱵᱚᱝᱥᱚ ᱠᱚ ᱢᱮᱱᱟᱜ ᱠᱚ, ᱟᱡ ᱮ ᱞᱟᱹᱭᱮᱫ ᱠᱟᱱᱟ, ᱱᱩᱭ ᱜᱚᱜᱚ ᱦᱚᱲᱮ ᱞᱟᱹᱭᱮᱫ ᱠᱟᱱᱟ ᱵᱟᱝᱢᱟ ᱟᱡ ᱨᱮᱱ ᱣᱟᱨᱤᱥ ᱢᱮᱱᱟᱜ ᱠᱚᱣᱟ ᱵᱤᱡᱽᱱᱤ ᱨᱮ, ᱠᱷᱟᱢᱟᱨᱯᱟᱲᱟ᱾ ᱚᱸᱰᱮᱭ ᱞᱟᱹᱭᱮ ᱠᱟᱱᱟ ᱪᱟᱨᱞᱮᱥ ᱴᱩᱰᱩ ᱢᱟᱦᱟᱥᱚᱭ, ᱤᱱᱟᱹ ᱪᱟᱨᱞᱮᱥ ᱥᱚᱨᱮᱱ, ᱟᱨ ᱩᱱᱤ ᱟᱡ ᱵᱟᱵᱟ ᱦᱩᱭᱩᱜ ᱠᱟᱱᱟ ᱨᱚᱵᱮᱱ ᱥᱚᱨᱮᱱ᱾ ᱟᱨ ᱚᱸᱰᱮ ᱡᱚᱛᱷᱮᱥᱴᱚ ᱚᱸᱰᱮᱱ ᱠᱚ ᱦᱚᱲᱟᱜ ᱧᱩᱛᱩᱢᱮ ᱞᱟᱹᱭ ᱟᱠᱟᱫᱼᱟ᱾ ᱟᱫᱚ ᱩᱱᱠᱩ ᱠᱚᱦᱚᱸ ᱟᱞᱮ ᱱᱚᱣᱟ ᱴᱨᱟᱭᱤᱵᱽ ᱴᱤᱵᱷᱤ ᱥᱮᱫ ᱞᱮᱠᱟᱛᱮᱞᱮ ᱱᱮᱦᱚᱨ ᱟᱠᱚ ᱠᱟᱱᱟ, ᱡᱮᱢᱚᱱ ᱩᱱᱠᱩ ᱟᱹᱰᱤ ᱩᱥᱟᱹᱨᱟ ᱱᱩᱭ ᱜᱚᱜᱚ ᱦᱚᱲ, ᱱᱩᱭᱟᱜ ᱴᱷᱤᱠᱟᱹᱱᱟ ᱦᱩᱭᱩᱜ ᱠᱟᱱᱟ 2 ᱱᱚᱝ ᱠᱟᱥᱤᱠᱟᱛᱨᱟ, ᱪᱤᱨᱟᱝ ᱰᱤᱥᱴᱨᱤᱠᱴ, ᱟᱥᱟᱢ ᱯᱚᱱᱚᱛ ᱨᱮᱭᱟᱜ᱾ ᱱᱩᱭ ᱡᱮᱢᱚᱱ ᱟᱹᱰᱤ ᱩᱥᱟᱹᱨᱟ ᱟᱠᱚᱣᱟᱜ ᱜᱷᱟᱨᱚᱸᱡᱽ ᱛᱮᱠᱚ ᱤᱫᱤᱭᱮ ᱟᱨ ᱱᱩᱭᱟᱜ ᱥᱚᱣᱟ ᱥᱮᱛᱟ ᱡᱮᱢᱚᱱ ᱠᱚ ᱦᱟᱛᱟᱣ᱾ ᱟᱨ ᱡᱩᱫᱤ ᱵᱟᱠᱚ ᱦᱟᱛᱟᱣ ᱠᱷᱟᱡ, ᱱᱤᱭᱟᱹ 2 ᱫᱤᱱ ᱥᱚᱢᱚᱭ ᱵᱷᱤᱛᱨᱤ ᱨᱮ ᱛᱚᱵᱮ ᱩᱱᱠᱩ ᱩᱯᱚᱨ ᱨᱮ ᱟᱞᱮ ᱞᱤᱜᱮᱞ ᱮᱠᱥᱚᱱ ᱞᱮ ᱦᱟᱛᱟᱣᱟ ᱢᱮᱱ ᱠᱟᱛᱮ ᱛᱮᱦᱮᱧ ᱱᱚᱣᱟ ᱴᱨᱟᱭᱤᱵᱽ ᱴᱤᱵᱷᱤ ᱥᱮᱫ ᱠᱷᱚᱱ ᱟᱞᱮ ᱩᱱᱠᱩ ᱞᱮ ᱱᱮᱦᱚᱨ ᱟᱠᱚ ᱠᱟᱱᱟ᱾ ᱟᱨ ᱜᱚᱲᱚᱢ ᱛᱮᱫ ᱡᱟᱦᱟᱸᱢ ᱞᱟᱹᱭ ᱠᱮᱫᱮᱭᱟ, ᱩᱱᱤ ᱚᱠᱟᱴᱟᱜ ᱢᱤᱥᱚᱱ ᱨᱮ, ᱛᱚ ᱚᱠᱟ ᱨᱮᱭᱟᱜ ᱢᱤᱥᱚᱱ ᱨᱮ ᱩᱱᱤ ᱫᱚᱠᱚ ᱵᱷᱚᱨᱛᱤ ᱟᱠᱟᱫᱮᱭᱟ ᱥᱮ ᱯᱟᱲᱦᱟᱜ ᱠᱟᱱᱟ? ᱩᱱᱤ ᱫᱚ ᱱᱚᱰᱮ ᱪᱟᱯᱟᱜᱩᱲᱤ, ᱵᱚᱸᱜᱟᱭᱜᱟᱸᱣ ᱰᱤᱥᱴᱨᱤᱠᱴ ᱨᱮ ᱯᱟᱲᱟᱜ ᱠᱟᱱᱟ᱾ ᱵᱚᱸᱜᱟᱭᱜᱟᱸᱣ ᱰᱤᱥᱴᱨᱤᱠᱴ ᱨᱮᱭᱟᱜ ᱪᱟᱯᱟᱜᱩᱲᱤ ᱧᱩᱛᱩᱢᱟᱱ ᱡᱟᱭᱜᱟ ᱨᱮᱭᱟᱜ ᱢᱤᱫᱴᱮᱡ ᱢᱤᱥᱚᱱ ᱢᱮᱱᱟᱜᱼᱟ, ᱠᱟᱛᱷᱚᱞᱤᱠ ᱢᱤᱥᱚᱱ᱾ ᱚᱱᱟ ᱢᱤᱥᱚᱱ ᱨᱮᱜᱮ ᱩᱱᱤ ᱫᱚ ᱯᱷᱟᱫᱟᱨ ᱴᱷᱮᱡ ᱛᱟᱦᱮᱱ ᱠᱟᱱᱟ, ᱚᱸᱰᱮ ᱜᱮ ᱡᱚᱢ ᱫᱟᱭ, ᱧᱩᱭ ᱫᱟᱭ ᱟᱨ ᱚᱸᱰᱮ ᱠᱷᱚᱡ ᱮ ᱯᱟᱲᱦᱟᱜ ᱠᱟᱱᱟ᱾ ᱚᱱᱟ ᱞᱮᱠᱟ ᱱᱩᱭ ᱜᱚᱜᱚ ᱦᱚᱲ ᱥᱮ ᱱᱩᱭ ᱵᱩᱰᱷᱤ ᱦᱚᱲ ᱚᱱᱟ ᱞᱮᱠᱟ ᱟᱞᱮ ᱞᱟᱹᱭ ᱠᱟᱣᱟᱫ ᱞᱮᱭᱟ᱾ ᱴᱨᱟᱭᱤᱵᱽ ᱴᱤᱵᱷᱤ ᱫᱚᱨᱥᱚᱠ ᱠᱚ ᱧᱮᱞ ᱦᱚᱪᱚ ᱠᱮᱫ ᱯᱮᱭᱟ, ᱛᱮᱦᱮᱧ ᱠᱟᱹᱥᱤ ᱠᱟᱛᱨᱟ, ᱚᱠᱟᱴᱟᱜ 2 ᱱᱚᱝ ᱠᱟᱹᱥᱤ ᱠᱟᱛᱨᱟ ᱟᱛᱳ ᱨᱮ ᱛᱮᱦᱮᱧ ᱱᱚᱰᱮ ᱥᱮᱴᱮᱨ ᱟᱠᱟᱱ᱾ ᱟᱨ ᱛᱮᱦᱮᱧ ᱱᱚᱰᱮ ᱚᱠᱟᱴᱟᱜ ᱡᱟᱦᱟᱸ ᱵᱩᱰᱷᱤ ᱦᱚᱲ 75 ᱵᱚᱪᱷᱚᱨ ᱩᱢᱮᱨ ᱨᱮᱱ ᱠᱚ ᱞᱟᱹᱭ ᱠᱮᱫᱮ, ᱟᱫᱚ ᱛᱮᱦᱮᱧᱟᱜ ᱱᱩᱭᱟᱜ ᱦᱟᱞᱚᱛ ᱚᱠᱟᱴᱟᱜ ᱫᱚ ᱪᱮᱫ ᱚᱵᱚᱥᱛᱟ ᱦᱩᱭ ᱟᱠᱟᱱ ᱛᱟᱦᱮᱸᱫ, ᱢᱮᱱᱠᱷᱟᱱ ᱱᱩᱠᱩ ᱯᱟᱹᱴᱷᱩᱣᱟᱹ ᱜᱟᱶᱛᱟ ᱟᱹᱰᱤ ᱛᱚᱲᱡᱚᱲ ᱠᱚ ᱞᱟᱜᱟᱣ ᱟᱠᱟᱫᱼᱟ ᱚᱱᱟᱨᱮ ᱵᱷᱟᱹᱜᱤ ᱢᱤᱫᱴᱮᱱ ᱵᱮᱵᱚᱥᱛᱷᱟ ᱦᱟᱛᱟᱣ ᱞᱟᱹᱜᱤᱫ ᱛᱮ᱾ ᱟᱫᱚ ᱛᱮᱦᱮᱧ ᱴᱨᱟᱭᱤᱵᱽ ᱴᱤᱵᱷᱤ ᱫᱚᱨᱥᱚᱠ ᱠᱚ ᱧᱮᱞ ᱦᱚᱪᱚ ᱠᱮᱫ ᱯᱮᱭᱟ ᱟᱥᱟᱢ ᱯᱚᱱᱚᱛ ᱵᱤᱴᱤᱟᱨ ᱮᱞᱟᱠᱟ ᱪᱤᱨᱟᱝ ᱡᱮᱞᱟ᱾